ᱦᱮᱞᱳ ᱜᱟᱛᱮ ᱠᱚ, ᱪᱮᱫ ᱞᱮᱠᱟ ᱦᱮᱱᱟᱜ ᱠᱟᱜ ᱯᱮᱭᱟ? ᱟᱞᱮ ᱟᱹᱰᱤ ᱵᱮᱥ ᱦᱮᱱᱟᱜ ᱠᱟᱜ ᱞᱮᱭᱟ, ᱟᱹᱰᱤ ᱱᱟᱯᱟᱭ ᱜᱮ᱾ ᱛᱮᱦᱮᱧ ᱫᱚᱞᱮ ᱪᱟᱞᱟᱜ ᱠᱟᱱᱟ ᱢᱟᱴᱷ ᱠᱟᱹᱢᱤ ᱨᱮ᱾ ᱫᱟᱠᱟ ᱴᱤᱯᱤᱱ ᱞᱮ ᱥᱟᱡᱟᱣ ᱠᱮᱫᱟ᱾ ᱡᱟᱜᱮ ᱚᱲᱟᱜ ᱨᱮ ᱦᱩᱲᱩ ᱜᱮᱫ᱾ ᱧᱮᱞ ᱢᱟᱴᱷ ᱞᱤᱧ ᱛᱤᱭᱳᱜ ᱠᱮᱫᱟ, ᱦᱟᱱᱛᱮ ᱪᱟᱞᱟᱣ ᱠᱟᱱᱟ᱾ ᱟᱨ ᱱᱚᱛᱮ ᱞᱤᱧ ᱯᱷᱮᱰ ᱱᱟᱞᱤᱧ, ᱟᱹᱰᱤ ᱥᱟᱺᱜᱤᱧ ᱛᱟᱲᱟᱢ ᱦᱩᱭᱩᱜᱼᱟ, ᱦᱟᱸᱰᱮ ᱜᱟᱹᱰᱤ ᱞᱤᱧ ᱫᱚᱦᱚ ᱦᱚᱴᱚ ᱠᱟᱜᱼᱟ᱾ ᱥᱮᱛᱟᱜ ᱠᱷᱚᱡ ᱜᱮ ᱟᱹᱰᱤ ᱡᱳᱨ ᱥᱤᱛᱩᱝ ᱟᱹᱭᱠᱟᱹᱜ ᱠᱟᱱᱟ, ᱧᱮᱞ ᱢᱮ᱾ ᱥᱮ ᱥᱤᱛᱩᱝ ᱮᱫ ᱠᱟᱱ ᱜᱮᱭᱟ ᱥᱮ ᱵᱟᱝ? ᱟᱹᱰᱤ ᱡᱳᱨ ᱜᱮ ᱥᱤᱛᱩᱝ ᱮᱫᱟ᱾ ᱥᱮᱛᱟᱜ ᱠᱷᱚᱡ ᱟᱹᱰᱤ ᱥᱤᱛᱩᱝ ᱟᱹᱭᱠᱟᱹᱜ ᱠᱟᱱᱟ᱾ ᱟᱨ ᱟᱹᱰᱤ ᱥᱟᱺᱜᱤᱧ ᱨᱮ ᱢᱟᱴᱷ ᱛᱟᱞᱮ᱾ ᱫᱚ ᱠᱟᱸᱫᱚᱨ ᱦᱟᱱᱟ ᱥᱟᱜ ᱪᱟᱞᱟᱜ ᱦᱩᱭᱩᱜ ᱛᱟᱹᱞᱤᱧᱟ᱾ ᱪᱮᱫ ᱦᱟᱸᱜ ᱚᱠᱟ ᱥᱮᱫ ᱨᱮ ᱦᱩᱲᱩ ᱜᱚᱰᱟ ᱞᱮ, ᱦᱩᱲᱩ ᱞᱮ ᱜᱮᱫᱟ ᱦᱟᱸᱜ, ᱚᱱᱛᱮ ᱨᱮ ᱦᱟᱸᱜ ᱩᱫᱩᱜ ᱟᱯᱮᱭᱟ᱾ ᱚᱱᱠᱟ ᱛᱮᱦᱚᱸ ᱠᱚ ᱨᱚᱦᱚᱭ ᱵᱟᱲᱟ ᱟᱠᱟᱫ ᱜᱮᱭᱟ ᱦᱩᱲᱩ ᱦᱟᱱᱮ ᱠᱚ ᱱᱚᱝᱠᱟ ᱛᱮ᱾ ᱟᱨ ᱱᱚᱛᱮ ᱫᱚ ᱛᱤᱞᱢᱤᱧ ᱠᱚ ᱮᱨ ᱵᱟᱲᱟ ᱟᱠᱟᱫᱟ᱾ ᱛᱤᱞᱢᱤᱧ ᱠᱚ ᱮᱨ ᱠᱟᱜᱼᱟ ᱟᱨ ᱦᱟᱸᱰᱮ ᱞᱟᱦᱟ ᱟᱠᱟᱱᱟ᱾ ᱞᱟᱦᱟ ᱟᱠᱟᱱᱟ᱾ ᱟᱨ ᱤᱧ ᱫᱚ ᱱᱚᱛᱮ ᱨᱮ ᱦᱮᱡ ᱠᱟᱹᱱᱟᱹᱧ᱾ ᱤᱧ ᱫᱟᱠᱟᱧ ᱛᱤᱢᱤᱧ ᱠᱟᱫᱟ ᱱᱚᱜᱼᱚᱭ᱾ ᱪᱚᱞᱚ ᱱᱤᱛᱚᱜ ᱫᱚ ᱢᱟᱴᱷ ᱥᱮᱫ ᱵᱚᱱ ᱪᱟᱞᱟᱜᱼᱟ, ᱚᱱᱛᱮ ᱨᱮᱦᱚᱸᱧ ᱩᱫᱩᱜ ᱯᱮᱭᱟ ᱛᱤᱱᱟᱹᱜ ᱥᱟᱺᱜᱤᱧ ᱨᱮ ᱦᱩᱲᱩ ᱞᱮ ᱜᱮᱫᱟ᱾ ᱟᱫᱚ ᱞᱤᱧ ᱦᱮᱡ ᱮᱱᱟ ᱢᱟᱴᱷ ᱛᱮ, ᱚᱱᱛᱮ ᱫᱚ ᱦᱩᱲᱩ ᱞᱤᱧ ᱜᱮᱫ ᱞᱟᱹᱜᱤᱫ, ᱫᱟᱛᱨᱚᱢ ᱠᱚ ᱩᱫᱩᱜ ᱵᱟᱲᱟᱭᱮᱫ ᱠᱟᱱᱟ᱾ ᱱᱤᱛᱚᱜ ᱫᱚᱞᱤᱧ ᱞᱟᱜᱟᱜ ᱞᱟᱹᱜᱤᱫ ᱦᱩᱲᱩ ᱜᱮᱫ᱾ ᱟᱫᱚ ᱩᱱᱠᱤᱱ ᱚᱱᱛᱮ ᱨᱮᱠᱤᱱ ᱜᱮᱫ ᱮᱫᱟ ᱵᱟᱨ ᱦᱚᱲ᱾ ᱱᱤᱛᱚᱜ ᱫᱚ ᱟᱹᱞᱤᱧ ᱞᱤᱧ ᱦᱮᱡ ᱮᱱᱟ, ᱱᱤᱛᱚᱜ ᱟᱹᱞᱤᱧ ᱞᱤᱧ ᱜᱮᱫ ᱞᱟᱹᱜᱤᱫ᱾ ᱱᱤᱛᱚᱝ ᱫᱚ ᱟᱞᱮ ᱫᱟᱠᱟ ᱡᱚᱢ ᱠᱟᱛᱮ ᱞᱮ ᱡᱤᱨᱟᱹᱣ ᱠᱟᱱᱟ ᱟᱨ ᱛᱷᱚᱲᱟ ᱦᱚᱲ ᱫᱚ ᱵᱟᱠᱚ ᱡᱚᱢ ᱟᱠᱟᱫᱼᱟ᱾ ᱟᱫᱚ ᱩᱱᱠᱩ ᱫᱚᱠᱚ ᱡᱚᱢ ᱮᱫᱟ᱾ ᱟᱨ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱮᱱᱟ᱾ ᱟᱨ ᱚᱠᱟ ᱞᱮᱠᱟ ᱵᱷᱤᱰᱤᱭᱳ ᱦᱩᱭ ᱟᱠᱟᱱ ᱛᱟᱵᱚᱱᱟ, ᱠᱚᱢᱮᱱᱴ ᱨᱮ ᱯᱮ ᱞᱟᱹᱭ ᱛᱟᱵᱚᱱᱟ᱾ ᱡᱚᱛᱚ ᱦᱚᱲ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱨ ᱚᱱᱠᱟ ᱜᱮ ᱥᱟᱯᱳᱨᱴ ᱮᱢᱟ ᱞᱤᱧ ᱯᱮ᱾ ᱵᱟᱭ ᱵᱟᱭ, ᱴᱟᱴᱟ᱾